ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱸᱫᱽᱨᱟ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱛᱟᱦᱟᱨᱮ ᱛᱟᱨᱮ ᱱᱟᱱᱟ᱾ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱸᱫᱽᱨᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱚᱱᱤᱞ ᱢᱟᱱᱰᱤ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2:30 ᱵᱟᱡᱟᱜ ᱞᱟᱭᱤᱵᱷ ᱯᱷᱳᱱ ᱤᱱ ᱟᱠᱷᱲᱟ ᱨᱮ ᱥᱮᱴᱮᱨᱮ ᱛᱟᱦᱮᱱᱟ ᱰᱟᱠᱛᱟᱨ ᱥᱴᱤᱯᱷᱮᱱ ᱥᱚᱨᱮᱱ᱾ ᱟᱨ ᱥᱤᱸᱜᱟᱹᱲ 5:30 ᱵᱟᱡᱟᱜ ᱚᱠᱛᱚ ᱟᱸᱡᱚᱢᱚᱜᱼᱟ ᱜᱟᱭᱟᱱ ᱥᱟᱜᱮᱱᱟᱜ ᱥᱟᱹᱜᱩᱱ ᱠᱟᱹᱢᱤ᱾ ᱚᱞ ᱟᱠᱟᱫᱟᱭ ᱚᱥᱥᱤᱱᱤ ᱠᱩᱢᱟᱨ ᱥᱚᱨᱮᱱ, ᱥᱟᱯᱲᱟᱣ ᱟᱠᱟᱫᱟᱭ ᱱᱤᱵᱷᱟ ᱴᱩᱰᱩ᱾ ᱤᱱᱟᱹ ᱵᱮᱜᱚᱨ ᱟᱸᱡᱚᱢᱚᱜᱼᱟ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱡᱩᱣᱟᱹᱱ ᱠᱚᱣᱟᱜ ᱟᱠᱷᱲᱟ᱾ ᱡᱩᱣᱟᱹᱱ ᱠᱚᱣᱟᱜ ᱟᱠᱷᱲᱟ ᱨᱮ ᱚᱱᱚᱬᱦᱮ ᱟᱨ ᱛᱮᱭᱟᱨ ᱨᱟᱹᱭᱢᱟᱹᱱᱤ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱟᱦᱮᱞᱜᱟᱸᱣ ᱞᱚᱞᱚ ᱦᱟᱛᱟᱝᱤ ᱦᱟᱢᱞᱟ ᱤᱫᱤ ᱠᱟᱛᱮ ᱯᱟᱠᱤᱥᱛᱟᱱᱤ ᱱᱟᱜᱟᱨᱤᱭᱟᱹ ᱠᱚᱣᱟᱜ ᱡᱟᱹᱨᱤ ᱟᱠᱟᱱ ᱵᱷᱤᱥᱟ ᱨᱩᱣᱟᱹᱲ ᱨᱮᱱᱟᱜ ᱢᱤᱫ ᱫᱤᱱ ᱛᱟᱭᱚᱢ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱫᱚ ᱛᱮᱦᱮᱧ ᱥᱟᱱᱟᱢ ᱯᱚᱱᱚᱛ ᱨᱮᱱ ᱢᱩᱠᱷᱭᱟᱹ ᱢᱚᱱᱛᱨᱤ ᱠᱚ ᱥᱟᱶ ᱮ ᱜᱟᱞᱢᱟᱨᱟᱣ ᱠᱮᱫᱟ᱾ ᱯᱚᱱᱚᱛ ᱨᱮ ᱢᱮᱱᱟᱜ ᱠᱚ ᱯᱟᱠᱤᱥᱛᱟᱱᱤ ᱱᱟᱜᱟᱨᱤᱭᱟᱹ ᱪᱤᱱᱦᱟᱹ ᱠᱚ ᱞᱟᱹᱜᱤᱫ ᱢᱮᱱ ᱟᱠᱟᱱᱟ᱾ ᱰᱚᱜᱚᱨ ᱞᱮᱠᱟᱛᱮ ᱵᱟᱲᱟᱭ ᱟᱠᱟᱱᱟ, ᱩᱱᱠᱩ ᱯᱟᱠ ᱱᱟᱜᱟᱨᱤᱭᱟᱹ ᱠᱚᱫᱚ ᱩᱥᱟᱹᱨᱟ ᱚᱱᱟ ᱫᱤᱥᱚᱢ ᱵᱷᱮᱡᱟ ᱨᱩᱣᱟᱹᱲ ᱠᱚ ᱫᱤᱥᱟᱹ ᱢᱩᱠᱷᱭᱟᱹ ᱢᱚᱱᱛᱨᱤ ᱠᱚ ᱯᱟᱹᱣᱲᱤ ᱞᱟᱦᱟᱭ ᱞᱟᱹᱜᱤᱫ ᱮ ᱢᱮᱱ ᱟᱠᱟᱣᱟᱫ ᱠᱚᱣᱟ ᱢᱟᱱᱚᱛᱟᱱ ᱥᱟᱦᱟ ᱫᱚ᱾ ᱥᱚᱨᱟᱥᱴᱨᱚ ᱢᱚᱱᱛᱨᱤ ᱫᱚ ᱛᱮᱦᱮᱧ ᱥᱤᱱᱫᱷᱩ ᱫᱟᱜ ᱦᱟᱹᱴᱤᱧ ᱪᱩᱠᱛᱤ ᱤᱫᱤ ᱠᱟᱛᱮ ᱱᱟᱣᱟ ᱫᱤᱞᱞᱤ ᱨᱮ ᱢᱤᱫ ᱦᱮᱞᱢᱮᱞ ᱨᱮᱭ ᱥᱮᱞᱮᱫᱚᱜᱼᱟ᱾ ᱠᱟᱥᱢᱤᱨ ᱨᱮᱭᱟᱜ ᱩᱫᱷᱚᱢᱯᱩᱨ ᱨᱮ ᱞᱚᱞᱚ ᱦᱟᱛᱟᱝᱤ ᱠᱚ ᱛᱩᱞᱩᱡ ᱛᱩᱯᱩᱫ ᱛᱮ ᱡᱤᱭᱟᱹᱛ ᱟᱠᱟᱱ ᱥᱮᱱᱟ ᱡᱟᱣᱟᱱ ᱱᱚᱫᱤᱭᱟ ᱛᱮᱦᱟᱴᱴᱟ ᱨᱮᱱᱟᱜ ᱯᱟᱛᱷᱚᱨ ᱜᱷᱟᱴᱟ ᱨᱤᱱᱤᱡ ᱟᱞᱤ ᱥᱮᱠᱷ ᱫᱚ ᱛᱮᱦᱮᱧ ᱡᱚᱢᱢᱩ ᱠᱟᱥᱢᱤᱨ ᱦᱟᱥᱯᱟᱛᱟᱞ ᱨᱮ ᱢᱩᱪᱟᱹᱫ ᱥᱨᱚᱫᱷᱟ ᱠᱚ ᱮᱢᱟᱫᱮᱭᱟ᱾ ᱫᱤᱥᱩᱣᱟᱹ ᱥᱮᱞᱩᱴ ᱛᱟᱞᱟᱛᱮ ᱢᱟᱱᱚᱛ ᱠᱚ ᱪᱟᱞ ᱟᱫᱮᱭᱟ ᱥᱮᱱᱟ ᱯᱷᱟᱹᱫ ᱟᱨ ᱠᱟᱹᱢᱤᱭᱟᱹ ᱠᱚ᱾ ᱢᱮᱱ ᱛᱚᱨᱟ ᱞᱮᱠ ᱠᱟᱱᱟ, 6 ᱱᱚᱵᱷᱮᱢᱵᱚᱨ ᱯᱮᱨᱟᱥᱩᱴ ᱨᱮᱡᱤᱢᱮᱱᱴ ᱨᱮᱱᱟᱜ ᱵᱤᱥᱮᱥ ᱯᱷᱟᱹᱫ ᱨᱤᱱᱤᱡ ᱥᱚᱦᱮᱫ ᱡᱷᱟᱱᱴᱩ ᱫᱚ 2008 ᱨᱮ ᱥᱟᱢᱚᱨᱤᱠ ᱵᱟᱦᱤᱱᱤ ᱨᱮ ᱥᱮᱞᱮᱫ ᱞᱮᱱᱟ᱾ ᱯᱟᱦᱮᱞᱜᱟᱸᱣ ᱨᱮ ᱦᱟᱢᱞᱟ ᱛᱟᱭᱚᱢ ᱦᱤᱸᱥᱟᱹᱞᱤᱭᱟᱹ ᱠᱟᱹᱢᱤ ᱵᱤᱨᱩᱫᱽ ᱨᱮ ᱡᱟᱨᱯᱟ ᱚᱠᱛᱚ ᱞᱚᱞᱚ ᱦᱟᱛᱟᱝ ᱠᱚ ᱥᱟᱶ ᱛᱩᱯᱩᱫ ᱚᱠᱛᱚ ᱩᱱᱤ ᱫᱚ ᱥᱮᱸᱜᱮᱞ ᱴᱩᱴᱤ ᱛᱮᱭ ᱡᱷᱟᱜ ᱮᱱᱟ᱾ ᱚᱸᱰᱮ ᱜᱮ ᱩᱱᱤᱭᱟᱜ ᱡᱤᱣᱤ ᱵᱟᱹᱛᱤ ᱫᱚ ᱤᱬᱤᱡ ᱮᱱᱟ᱾ ᱯᱟᱦᱮᱞᱜᱟᱸᱣ ᱨᱮ ᱞᱚᱞᱚ ᱦᱟᱛᱟᱝ ᱠᱚᱣᱟᱜ ᱦᱟᱢᱞᱟ ᱛᱟᱞᱟ ᱨᱮᱜᱮ ᱥᱤᱢᱟᱹ ᱟᱲᱮ ᱨᱮ ᱫᱩᱜ ᱫᱟᱨᱟᱢ ᱯᱷᱟᱹᱫ ᱵᱤᱮᱥᱮᱯᱷ ᱠᱚᱭᱤᱡ ᱢᱤᱫ ᱥᱮᱱᱟ ᱡᱟᱣᱟᱱ ᱠᱚ ᱟᱴᱚᱠ ᱟᱠᱟᱫᱮᱭᱟ ᱯᱟᱠ ᱨᱮᱧᱡᱟᱨᱥ᱾ ᱯᱤᱠᱮ ᱥᱟᱣ ᱧᱩᱛᱩᱢᱟᱱᱤᱡ ᱩᱱᱤ ᱡᱟᱣᱟᱱ ᱫᱚ ᱦᱩᱜᱽᱞᱤ ᱨᱤᱥᱲᱟ ᱨᱤᱱᱤᱡ ᱠᱟᱱᱟᱭ ᱢᱮᱱᱛᱮ ᱵᱟᱲᱟᱭ ᱧᱟᱢ ᱟᱠᱟᱱᱟ᱾ ᱦᱚᱞᱟ ᱵᱷᱩᱞ ᱠᱟᱛᱮ ᱩᱱᱤ ᱫᱚ ᱯᱷᱤᱨᱳᱡᱽᱯᱩᱨ ᱥᱤᱢᱟᱹ ᱟᱲᱮ ᱯᱟᱠ ᱟᱹᱭᱫᱟᱹᱨ ᱴᱚᱴᱷᱟ ᱨᱮ ᱯᱟᱨᱚᱢ ᱟᱠᱟᱱ ᱛᱟᱦᱮᱸᱫ ᱢᱮᱱᱛᱮ ᱵᱟᱲᱟᱭ ᱟᱠᱟᱱᱟ᱾ ᱵᱨᱤᱴᱮᱱ ᱨᱤᱱᱤᱡ ᱢᱟᱨᱟᱝ ᱢᱚᱱᱛᱨᱤ ᱠᱮᱭᱟᱨ ᱥᱴᱟᱨᱢᱟᱨ ᱟᱨ ᱱᱮᱫᱟᱨᱞᱮᱱᱰ ᱨᱤᱱᱤᱡ ᱢᱟᱨᱟᱝ ᱢᱚᱱᱛᱨᱤ ᱰᱤᱠ ᱥᱩᱯ ᱫᱚ ᱛᱮᱦᱮᱧ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱶ ᱜᱟᱞᱢᱟᱨᱟᱣ ᱠᱟᱛᱮ ᱯᱟᱦᱮᱞᱜᱟᱸᱣ ᱞᱚᱞᱚ ᱦᱟᱛᱟᱝᱤ ᱦᱟᱢᱞᱟ ᱨᱮᱱᱟᱜ ᱟᱹᱰᱤ ᱡᱳᱨ ᱠᱤᱱ ᱱᱤᱱᱫᱟᱹ ᱟᱠᱟᱫᱟ᱾ ᱵᱨᱤᱴᱮᱱ ᱨᱤᱱᱤᱡ ᱢᱟᱨᱟᱝ ᱢᱚᱱᱛᱨᱤ ᱴᱮᱞᱤᱯᱷᱳᱱ ᱛᱟᱞᱟᱛᱮ ᱱᱚᱣᱟ ᱫᱤᱥᱟᱹ ᱫᱩᱠ ᱥᱚᱫᱚᱨ ᱠᱟᱛᱮ ᱱᱤᱨᱜᱷᱤᱱ ᱜᱷᱚᱴᱚᱱ ᱤᱫᱤ ᱠᱟᱛᱮ ᱨᱚᱲ ᱟᱠᱟᱫᱟ᱾ ᱫᱩᱠ ᱨᱮᱱᱟᱜ ᱱᱚᱝᱠᱟᱱ ᱵᱮᱲᱟ ᱨᱮ ᱵᱨᱤᱴᱮᱱ ᱫᱚ ᱵᱷᱟᱨᱚᱛ ᱥᱟᱶ ᱢᱮᱱᱟᱭᱟ ᱢᱮᱱᱛᱮ ᱩᱱᱤ ᱫᱚᱭ ᱢᱮᱱ ᱟᱠᱟᱫᱟ᱾ ᱱᱮᱫᱟᱨᱞᱮᱱᱰ ᱨᱤᱱᱤᱡ ᱢᱟᱨᱟᱝ ᱢᱚᱱᱛᱨᱤ ᱫᱚ ᱱᱚᱣᱟ ᱦᱟᱢᱞᱟ ᱨᱮᱱᱟᱜ ᱮ ᱱᱤᱱᱫᱟᱹ ᱟᱠᱟᱫᱟ᱾ ᱩᱱᱤ ᱫᱚ ᱥᱟᱱᱟᱢ ᱞᱮᱠᱟᱱ ᱦᱤᱸᱥᱟᱹᱞᱤᱭᱟᱹ ᱠᱟᱹᱢᱤ ᱦᱚᱨᱟ ᱢᱩᱪᱟᱹᱫ ᱠᱟᱜ ᱨᱮᱱᱟᱜ ᱮ ᱢᱮᱱ ᱟᱠᱟᱫᱟ᱾ ᱢᱟᱨᱟᱝ ᱢᱚᱱᱛᱨᱤ ᱦᱚᱸ ᱱᱚᱣᱟ ᱠᱟᱛᱷᱟ ᱨᱮ ᱥᱟᱭ ᱮᱢ ᱠᱟᱛᱮᱭ ᱟᱛᱟᱝ ᱫᱟᱨᱟᱢ ᱠᱮᱫᱟ᱾ ᱞᱳᱠᱥᱚᱵᱷᱟ ᱨᱤᱱᱤᱡ ᱵᱤᱨᱳᱫᱷᱤ ᱱᱮᱛᱟ ᱠᱚᱝᱜᱨᱮᱥ ᱨᱤᱱᱤᱡ ᱢᱟᱱᱚᱛᱟᱱ ᱨᱟᱦᱩᱞ ᱜᱟᱱᱫᱷᱤ ᱫᱚ ᱛᱮᱦᱮᱧ ᱡᱚᱢᱢᱩ ᱠᱟᱥᱢᱤᱨ ᱨᱮ ᱥᱮᱱ ᱟᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱯᱳᱯ ᱯᱷᱨᱟᱱᱥᱤᱥ ᱟᱜ ᱢᱩᱪᱟᱹᱫ ᱠᱟᱹᱢᱤ ᱨᱮ ᱥᱮᱞᱮᱫᱚᱜ ᱫᱤᱥᱟᱹ ᱵᱟᱨ ᱢᱟᱦᱟᱨᱤ ᱥᱟᱸᱜᱷᱟᱨ ᱨᱮ ᱛᱮᱦᱮᱧ ᱵᱷᱮᱴᱤᱠᱟᱱ ᱮ ᱥᱮᱱᱚᱜ ᱠᱟᱱᱟ᱾ ᱫᱤᱥᱚᱢ ᱜᱚᱢᱠᱮ ᱫᱚ ᱥᱚᱨᱠᱟᱨ ᱟᱨ ᱵᱷᱟᱨᱚᱛ ᱨᱮᱱ ᱫᱤᱥᱩᱣᱟᱹ ᱯᱟᱦᱴᱟ ᱠᱷᱚᱱ ᱫᱩᱠ ᱮ ᱥᱚᱫᱚᱨᱟ᱾ ᱵᱤᱫᱮᱥ ᱢᱚᱱᱛᱨᱚᱠ ᱨᱮᱱᱟᱜ ᱢᱤᱫ ᱚᱱᱚᱲ ᱨᱮ ᱵᱟᱲᱟᱭ ᱧᱟᱢ ᱟᱠᱟᱱᱟ ᱡᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱫᱚ ᱛᱮᱦᱮᱧ ᱥᱮᱱᱴ ᱯᱤᱴᱟᱨ ᱵᱮᱥᱤᱞᱤᱠᱟ ᱨᱮ ᱵᱟᱦᱟ ᱢᱟᱞᱟ ᱟᱸᱡᱽᱞᱮ ᱟᱞᱟᱭ ᱠᱟᱛᱮ ᱢᱟᱱᱚᱛ ᱮ ᱪᱟᱞᱟᱭᱟ᱾ ᱜᱟᱯᱟ ᱩᱱᱤ ᱫᱚ ᱢᱩᱪᱟᱹᱫ ᱟᱠᱷᱲᱟ ᱨᱮᱱᱟᱜ ᱱᱮᱦᱚᱨ ᱡᱚᱦᱟᱨ ᱨᱮ ᱥᱮᱞᱮᱫᱚᱜᱼᱟ᱾ ᱡᱮᱜᱮᱛ ᱡᱟᱠᱟᱛ ᱨᱮᱱ ᱧᱩᱢ ᱩᱨᱩᱢ ᱦᱚᱲ ᱚᱸᱰᱮ ᱥᱮᱞᱮᱫ ᱨᱮᱠᱚ ᱛᱟᱦᱮᱱᱟ᱾ ᱢᱮᱱ ᱛᱚᱨᱟ ᱞᱮᱠ ᱠᱟᱱᱟ, 21 ᱮᱯᱨᱤᱞ ᱯᱳᱯ ᱯᱷᱨᱟᱱᱥᱤᱥ ᱫᱚᱭ ᱦᱟᱱᱟ ᱯᱩᱨᱤᱭᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱳᱯ ᱮ ᱦᱟᱱᱟ ᱯᱩᱨᱤᱭᱮᱱ ᱨᱮ ᱫᱩᱠ ᱮ ᱥᱚᱫᱚᱨ ᱟᱠᱟᱫᱟ ᱟᱨ ᱢᱮᱱ ᱠᱮᱫᱟᱭ, ᱵᱷᱟᱨᱚᱛ ᱨᱮᱱ ᱫᱤᱥᱩᱣᱟᱹ ᱪᱮᱛᱟᱱ ᱩᱱᱤᱭᱟᱜ ᱫᱩᱞᱟᱹᱲ ᱠᱟᱛᱷᱟ ᱥᱩᱫᱟᱹ ᱤᱫᱤᱱ ᱞᱟᱹᱜᱤᱫ ᱩᱭᱦᱟᱹᱨ ᱛᱟᱦᱮᱱᱟ᱾ ᱵᱷᱟᱨᱚᱛ ᱫᱚ ᱯᱳᱯ ᱮ ᱦᱟᱱᱟ ᱯᱩᱨᱤ ᱟᱠᱟᱱ ᱧᱩᱛᱩᱢ ᱛᱮ ᱜᱟᱯᱟ ᱨᱟᱥᱴᱨᱤᱭᱚ ᱥᱳᱠ ᱮ ᱯᱟᱞᱟᱣᱟ᱾ ᱛᱮᱦᱮᱧ ᱫᱚ ᱡᱮᱜᱮᱛ ᱢᱮᱞᱮᱨᱤᱭᱟ ᱴᱮᱠᱟᱣ ᱫᱟᱨᱟᱢ ᱢᱟᱦᱟ᱾ ᱢᱮᱞᱮᱨᱤᱭᱟ ᱨᱳᱜᱽ ᱟᱨ ᱚᱱᱟ ᱴᱮᱠᱟᱣ ᱫᱟᱨᱟᱢ ᱤᱫᱤ ᱠᱟᱛᱮ ᱪᱮᱴᱠᱟᱨ ᱞᱟᱹᱜᱤᱫ ᱱᱚᱣᱟ ᱢᱟᱦᱟ ᱫᱚ ᱯᱟᱞᱟᱜᱼᱟ᱾ ᱱᱮᱥᱟᱜ ᱢᱮᱞᱮᱨᱤᱭᱟ ᱢᱟᱦᱟ ᱨᱮᱱᱟᱜ ᱟᱥᱚᱞ ᱵᱷᱟᱵᱽᱱᱟ ᱫᱚ ᱟᱵᱚ ᱜᱮ ᱢᱮᱞᱮᱨᱤᱭᱟ ᱵᱚᱱ ᱢᱩᱪᱟᱹᱫᱟ, ᱱᱟᱣᱟ ᱠᱟᱹᱢᱤᱦᱚᱨᱟ ᱛᱟᱞᱟᱛᱮ, ᱱᱟᱣᱟ ᱵᱤᱱᱤᱭᱳᱜᱽ ᱟᱨ ᱱᱟᱣᱟ ᱩᱭᱦᱟᱹᱨ ᱵᱷᱟᱵᱽᱱᱟ ᱛᱟᱞᱟᱛᱮ᱾ ᱛᱤᱨᱞᱟᱹ ᱮᱱᱳᱯᱷᱤᱞᱤᱥ ᱥᱤᱠᱲᱤᱡ ᱜᱮᱨᱛᱮ ᱢᱮᱞᱮᱨᱤᱭᱟ ᱨᱳᱜᱽ ᱫᱚ ᱯᱟᱥᱱᱟᱣᱼᱟ᱾ ᱞᱚᱞᱚ ᱮᱞᱟᱝ ᱴᱚᱴᱷᱟ ᱠᱚᱨᱮ ᱵᱟᱹᱪᱷᱨᱤ ᱞᱟᱠᱷ ᱞᱟᱠᱷ ᱢᱟᱱᱣᱟ ᱱᱚᱣᱟ ᱨᱳᱜᱽ ᱛᱮᱠᱚ ᱚᱨᱥᱚᱝᱚᱜ ᱠᱟᱱᱟ᱾ ᱮᱥᱯᱞᱮᱱᱮᱰ ᱟᱨ ᱥᱤᱭᱟᱞᱫᱟ ᱛᱟᱞᱟ ᱨᱮᱱᱟᱜ ᱯᱚᱨᱤᱥᱮᱵᱟ ᱪᱟᱹᱞᱩ ᱞᱟᱦᱟ ᱥᱤᱜᱽᱱᱟᱞᱤᱝ ᱠᱟᱹᱢᱤ ᱞᱟᱹᱜᱤᱫ ᱢᱮᱴᱨᱳ ᱨᱮᱞ ᱫᱚ ᱦᱟᱣᱲᱟ ᱢᱚᱭᱫᱟᱱ ᱥᱟᱶ ᱮᱥᱯᱞᱮᱱᱮᱰ ᱟᱨ ᱥᱤᱭᱟᱞᱫᱟ ᱥᱮᱠᱴᱚᱨ 5 ᱛᱟᱞᱟᱨᱮ 3 ᱢᱟᱦᱟ ᱴᱨᱮᱱ ᱦᱮᱡ ᱥᱮᱱ ᱵᱚᱱᱫᱚ ᱨᱮᱱᱟᱜ ᱮ ᱜᱚᱴᱟ ᱟᱠᱟᱫᱟ᱾ ᱫᱟᱨᱟᱭ ᱠᱟᱱ ᱧᱩᱦᱩᱢ ᱢᱟᱦᱟ ᱠᱷᱚᱱ ᱚᱛᱮ ᱢᱟᱦᱟ ᱦᱟᱹᱵᱤᱡ ᱱᱚᱣᱟ ᱥᱮᱠᱥᱚᱱ ᱨᱮ ᱴᱨᱮᱱ ᱵᱟᱝ ᱪᱟᱞᱟᱜᱼᱟ ᱢᱮᱱᱛᱮ ᱢᱮᱴᱨᱳ ᱨᱮᱞ ᱯᱟᱦᱴᱟ ᱠᱷᱚᱱ ᱢᱤᱫ ᱰᱷᱟᱹᱨᱣᱟᱹᱜ ᱛᱟᱞᱟᱛᱮ ᱢᱮᱱ ᱟᱠᱟᱱᱟ᱾ ᱨᱚᱦᱚᱲ ᱦᱚᱭ ᱚᱨᱥᱚᱝ ᱛᱮ ᱫᱚᱠᱷᱤᱱ ᱵᱚᱝᱜᱚ ᱨᱮᱱᱟᱜ ᱠᱤᱪᱷᱩ ᱡᱮᱞᱟ ᱠᱚᱨᱮ ᱞᱚᱞᱚ ᱮᱞᱟᱝ ᱯᱟᱲᱟᱣ ᱟᱠᱟᱱᱟ᱾ ᱛᱮᱦᱮᱧ ᱦᱚᱸ ᱯᱚᱪᱷᱤᱢ ᱵᱚᱨᱫᱷᱚᱢᱟᱱ, ᱵᱟᱸᱠᱩᱲᱟ, ᱡᱷᱟᱲᱜᱨᱟᱢ ᱟᱨ ᱯᱚᱪᱷᱤᱢ ᱢᱮᱫᱽᱱᱤᱯᱩᱨ ᱡᱮᱞᱟ ᱨᱮ ᱡᱟᱹᱨᱤ ᱟᱠᱟᱱᱟ ᱠᱚᱢᱚᱞᱟ ᱥᱚᱱᱛᱚᱨ ᱱᱚᱣᱟ ᱨᱳᱜᱽ ᱛᱮᱠᱚ ᱚᱨᱥᱚᱝᱚᱜ ᱠᱟᱱᱟ᱾ ᱮᱥᱯᱞᱮᱱᱮᱰ ᱟᱨ ᱥᱤᱭᱟᱞᱫᱟ ᱛᱟᱞᱟ ᱨᱮᱱᱟᱜ ᱯᱚᱨᱤᱥᱮᱵᱟ ᱪᱟᱹᱞᱩ ᱞᱟᱦᱟ ᱥᱤᱜᱽᱱᱟᱞᱤᱝ ᱠᱟᱹᱢᱤ ᱞᱟᱹᱜᱤᱫ ᱢᱮᱴᱨᱳ ᱨᱮᱞ ᱫᱚ ᱦᱟᱣᱲᱟ ᱢᱚᱭᱫᱟᱱ ᱥᱟᱶ ᱮᱥᱯᱞᱮᱱᱮᱰ ᱟᱨ ᱥᱤᱭᱟᱞᱫᱟ ᱥᱮᱠᱴᱚᱨ 5 ᱛᱟᱞᱟᱨᱮ 3 ᱢᱟᱦᱟ ᱴᱨᱮᱱ ᱦᱮᱡ ᱥᱮᱱ ᱵᱚᱱᱫᱚ ᱨᱮᱱᱟᱜ ᱮ ᱜᱚᱴᱟ ᱟᱠᱟᱫᱟ᱾ ᱫᱟᱨᱟᱭ ᱠᱟᱱ ᱧᱩᱦᱩᱢ ᱢᱟᱦᱟ ᱠᱷᱚᱱ ᱚᱛᱮ ᱢᱟᱦᱟ ᱦᱟᱹᱵᱤᱡ ᱱᱚᱣᱟ ᱥᱮᱠᱥᱚᱱ ᱨᱮ ᱴᱨᱮᱱ ᱵᱟᱝ ᱪᱟᱞᱟᱜᱼᱟ ᱢᱮᱱᱛᱮ ᱢᱮᱴᱨᱳ ᱨᱮᱞ ᱯᱟᱦᱴᱟ ᱠᱷᱚᱱ ᱢᱤᱫ ᱰᱷᱟᱹᱨᱣᱟᱹᱜ ᱛᱟᱞᱟᱛᱮ ᱢᱮᱱ ᱟᱠᱟᱱᱟ᱾ ᱨᱚᱦᱚᱲ ᱦᱚᱭ ᱚᱨᱥᱚᱝ ᱛᱮ ᱫᱚᱠᱷᱤᱱ ᱵᱚᱝᱜᱚ ᱨᱮᱱᱟᱜ ᱠᱤᱪᱷᱩ ᱡᱮᱞᱟ ᱠᱚᱨᱮ ᱞᱚᱞᱚ ᱮᱞᱟᱝ ᱯᱟᱲᱟᱣ ᱟᱠᱟᱱᱟ᱾ ᱛᱮᱦᱮᱧ ᱦᱚᱸ ᱯᱚᱪᱷᱤᱢ ᱵᱚᱨᱫᱷᱚᱢᱟᱱ, ᱵᱟᱸᱠᱩᱲᱟ, ᱡᱷᱟᱲᱜᱨᱟᱢ ᱟᱨ ᱯᱚᱪᱷᱤᱢ ᱢᱮᱫᱽᱱᱤᱯᱩᱨ ᱡᱮᱞᱟ ᱨᱮ ᱡᱟᱹᱨᱤ ᱟᱠᱟᱱᱟ ᱠᱚᱢᱚᱞᱟ ᱥᱚᱱᱛᱚᱨ ᱱᱚᱣᱟ ᱨᱳᱜᱽ ᱛᱮᱠᱚ ᱚᱨᱥᱚᱝᱚᱜ ᱠᱟᱱᱟ᱾ ᱮᱥᱯᱞᱮᱱᱮᱰ ᱟᱨ ᱥᱤᱭᱟᱞᱫᱟ ᱛᱟᱞᱟ ᱨᱮᱱᱟᱜ ᱯᱚᱨᱤᱥᱮᱵᱟ ᱪᱟᱹᱞᱩ ᱞᱟᱦᱟ ᱥᱤᱜᱽᱱᱟᱞᱤᱝ ᱠᱟᱹᱢᱤ ᱞᱟᱹᱜᱤᱫ ᱢᱮᱴᱨᱳ ᱨᱮᱞ ᱫᱚ ᱦᱟᱣᱲᱟ ᱢᱚᱭᱫᱟᱱ ᱥᱟᱶ ᱮᱥᱯᱞᱮᱱᱮᱰ ᱟᱨ ᱥᱤᱭᱟᱞᱫᱟ ᱥᱮᱠᱴᱚᱨ 5 ᱛᱟᱞᱟᱨᱮ 3 ᱢᱟᱦᱟ ᱴᱨᱮᱱ ᱦᱮᱡ ᱥᱮᱱ ᱵᱚᱱᱫᱚ ᱨᱮᱱᱟᱜ ᱮ ᱜᱚᱴᱟ ᱟᱠᱟᱫᱟ᱾ ᱫᱟᱨᱟᱭ ᱠᱟᱱ ᱧᱩᱦᱩᱢ ᱢᱟᱦᱟ ᱠᱷᱚᱱ ᱚᱛᱮ ᱢᱟᱦᱟ ᱦᱟᱹᱵᱤᱡ ᱱᱚᱣᱟ ᱥᱮᱠᱥᱚᱱ ᱨᱮ ᱴᱨᱮᱱ ᱵᱟᱝ ᱪᱟᱞᱟᱜᱼᱟ ᱢᱮᱱᱛᱮ ᱢᱮᱴᱨᱳ ᱨᱮᱞ ᱯᱟᱦᱴᱟ ᱠᱷᱚᱱ ᱢᱤᱫ ᱰᱷᱟᱹᱨᱣᱟᱹᱜ ᱛᱟᱞᱟᱛᱮ ᱢᱮᱱ ᱟᱠᱟᱱᱟ᱾ ᱨᱚᱦᱚᱲ ᱦᱚᱭ ᱚᱨᱥᱚᱝ ᱛᱮ ᱫᱚᱠᱠᱷᱤᱱ ᱵᱚᱝᱜᱚ ᱨᱮᱱᱟᱜ ᱠᱤᱪᱷᱩ ᱡᱮᱞᱟ ᱠᱚᱨᱮ ᱞᱚᱞᱚ ᱮᱞᱟᱝ ᱯᱟᱲᱟᱣ ᱟᱠᱟᱱᱟ᱾ ᱛᱮᱦᱮᱧ ᱦᱚᱸ ᱯᱚᱪᱷᱤᱢ ᱵᱚᱨᱫᱷᱚᱢᱟᱱ, ᱵᱟᱸᱠᱩᱲᱟ, ᱡᱷᱟᱲᱜᱨᱟᱢ ᱟᱨ ᱯᱚᱪᱷᱤᱢ ᱢᱮᱫᱽᱱᱤᱯᱩᱨ ᱡᱮᱞᱟ ᱨᱮ ᱡᱟᱹᱨᱤ ᱟᱠᱟᱱᱟ ᱠᱚᱢᱚᱞᱟ ᱥᱚᱱᱛᱚᱨ ᱨᱮᱸᱜᱮᱡ ᱢᱟᱵᱚ ᱨᱮᱸᱜᱮᱡ ᱜᱮ, ᱵᱟᱵᱚᱱ ᱠᱤᱥᱟᱹᱬ᱾ ᱨᱟᱢᱠᱤᱥᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱥᱩᱱᱤᱞ ᱵᱚᱨᱚᱱ ᱢᱩᱨᱢᱩ᱾ ᱤᱧᱟᱹᱜ ᱯᱳᱭᱞᱳ ᱚᱱᱚᱬᱦᱮ, ᱥᱤᱢ ᱨᱟᱜ᱾ ᱛᱟᱲᱟᱢ ᱟᱠᱟᱫᱟᱹᱧ ᱥᱤᱢ ᱨᱟᱜ, ᱥᱤᱢ ᱨᱟᱜ ᱛᱮ᱾ ᱦᱚᱨ ᱰᱟᱦᱟᱨ ᱥᱤᱥᱤᱨ ᱛᱚᱯᱚ ᱦᱟᱹᱨᱭᱟᱹᱲ ᱜᱷᱟᱥ ᱪᱮᱛᱟᱱ ᱪᱮᱛᱟᱱ᱾ ᱱᱟᱹᱭ ᱜᱟᱰᱟ ᱵᱟᱹᱞᱤ ᱰᱟᱹᱰᱤ ᱫᱟᱜ ᱞᱮᱠᱟ ᱨᱤᱞᱟᱹᱢᱟᱞᱟ ᱦᱚᱭ ᱨᱮ᱾ ᱵᱟᱹᱱᱩᱜᱼᱟ ᱢᱟᱹᱱᱢᱤᱭᱟᱜ ᱠᱟᱨᱫᱷᱟᱹᱱᱤ ᱫᱟᱲᱮ, ᱟᱲᱟᱝ ᱨᱮᱭᱟᱜ ᱜᱟᱡᱟᱲ, ᱵᱟᱹᱱᱩᱜᱼᱟ ᱚᱴᱟᱝ ᱫᱷᱩᱲᱤ ᱨᱮᱭᱟᱜ ᱢᱟᱹᱠᱩᱣᱟᱹᱣ, ᱥᱮᱭᱟ ᱥᱤᱬᱤᱡ ᱫᱷᱩᱦᱟᱹ ᱥᱚ᱾ ᱦᱚᱨ ᱜᱷᱟᱴ ᱨᱮ ᱵᱟᱹᱱᱩᱜᱼᱟ ᱦᱮᱡ ᱥᱮᱱ ᱨᱮᱭᱟᱜ ᱦᱟᱹᱭ ᱯᱷᱟᱹᱭ᱾ ᱮᱠᱮᱱ ᱥᱟᱢᱟᱝ ᱨᱮ ᱪᱷᱩᱲᱭᱟᱹᱣ ᱮᱛᱟᱝ ᱠᱩᱦᱲᱟᱹ ᱨᱮᱭᱟᱜ ᱡᱟᱞ᱾ ᱩᱱ ᱫᱚ ᱱᱟᱱᱟ ᱦᱩᱱᱟᱹᱨ ᱱᱮᱥᱟᱲ ᱵᱟᱦᱟ ᱥᱚᱸᱫᱷᱟᱲ ᱥᱚ, ᱢᱤᱫ ᱵᱟᱨᱭᱟ ᱪᱮᱬᱮᱭᱟᱜ ᱫᱩᱞᱟᱹᱲ ᱮᱯᱮᱢ ᱨᱟᱦᱟ ᱢᱮᱥᱟ ᱢᱮᱥᱟ ᱦᱮᱞᱠᱟᱣ ᱥᱮᱱᱚᱜ ᱠᱟᱱᱟ ᱱᱤᱨᱞᱟᱹ ᱦᱚᱭ ᱮᱛᱟᱝ ᱮᱛᱟᱝ᱾ ᱥᱮᱵᱮᱞ ᱨᱮᱭᱟᱲ ᱡᱷᱟᱨᱱᱟ ᱫᱟᱜ ᱟᱹᱛᱩᱜ ᱠᱟᱱ ᱞᱮᱠᱟ ᱞᱮᱜᱮᱢ ᱞᱮᱜᱮᱢ᱾ ᱦᱮᱞᱠᱟᱣ ᱱᱤᱨᱞᱟᱹ ᱦᱚᱭ ᱢᱤᱫ ᱛᱟᱛᱞᱮ ᱩᱢ ᱤᱫᱤᱧ ᱠᱟᱱᱟᱭ, ᱩᱱᱩᱢ ᱤᱫᱤᱧ ᱠᱟᱱᱟᱭ᱾ ᱩᱱᱟᱹᱜ ᱜᱮ ᱢᱚᱱᱮ ᱦᱩᱭᱩᱜ ᱠᱟᱱᱟ ᱜᱟᱰᱟ ᱫᱟᱜ ᱨᱮᱭᱟᱜ ᱡᱚᱵᱽᱨᱟ ᱥᱮᱭᱟᱞᱚᱢ ᱞᱮᱠᱟᱭ ᱵᱚᱦᱚᱭ ᱤᱫᱤᱭᱮᱫᱟ ᱡᱤᱭᱚᱱ ᱜᱟᱰᱟ ᱴᱮᱦᱟᱴ ᱯᱚᱴᱚᱢ ᱫᱩᱠ ᱟᱡᱟᱨ᱾ ᱦᱚᱲᱢᱚ ᱟᱹᱭᱠᱟᱹᱜ ᱠᱟᱱᱟ ᱨᱟᱣᱟᱞ, ᱟᱹᱰᱤ ᱱᱤᱯᱷᱩᱴ, ᱟᱹᱰᱤ ᱜᱮ ᱡᱤᱭᱟᱹᱲ᱾ ᱚᱱᱠᱟᱱ ᱦᱚᱲᱢᱚ ᱨᱮ ᱞᱮᱜᱮᱡ ᱞᱮᱜᱮᱡ ᱥᱟᱜᱮᱱ ᱢᱚᱱᱮ ᱟᱛᱮᱫ ᱛᱟᱲᱟᱢ ᱟᱠᱟᱫᱟᱹᱧ ᱢᱤᱫ ᱱᱟᱣᱟ ᱫᱷᱟᱹᱨᱛᱤ ᱨᱮᱭᱟᱜ ᱡᱤᱭᱚᱱ ᱦᱚᱨᱟ ᱨᱮ᱾ ᱫᱚᱥᱟᱨ ᱚᱱᱚᱬᱦᱮ, ᱦᱮᱞᱠᱟᱣ ᱢᱤᱫ᱾ ᱥᱟᱹᱢᱩᱫ ᱧᱮᱞᱛᱮ ᱡᱟᱦᱟᱸ ᱛᱤᱱᱟᱹᱜ ᱢᱟᱹᱦᱤᱨ, ᱩᱱᱟᱹᱜ ᱜᱮ ᱚᱱᱛᱚᱨ ᱨᱮ ᱦᱚᱵᱚᱨ ᱜᱩᱨᱞᱟᱹᱣ ᱵᱷᱟᱱᱰᱚ᱾ ᱠᱟᱢᱥᱟᱣ ᱦᱤᱡᱩᱜᱼᱟ ᱢᱤᱫ ᱮᱥᱟ ᱦᱮᱞᱠᱟᱣ, ᱡᱮᱞᱮᱠᱟ ᱢᱩᱜᱟᱹᱨ ᱛᱮ ᱠᱩᱴᱟᱹᱢ ᱟᱛᱮᱫ ᱢᱮᱱᱟᱭ ᱟᱲᱮ ᱜᱷᱩᱴᱩ ᱰᱷᱤᱯ᱾ ᱠᱚᱭᱚᱜ ᱨᱤᱦᱤᱴ ᱴᱷᱟᱶ ᱢᱤᱫ ᱚᱠᱛᱮ ᱧᱮᱞᱛᱮ ᱢᱮᱞᱟᱱ ᱰᱟᱹᱦᱤ, ᱡᱤᱲᱤᱫ ᱵᱟᱹᱞᱤ ᱨᱮ ᱛᱟᱠᱮᱨ ᱵᱮᱲᱟ ᱟᱦᱞᱟ, ᱮᱠᱮᱱ ᱢᱮᱫ ᱤᱲᱤᱡ᱾ ᱟᱡ ᱠᱟᱛᱷᱟᱭ ᱢᱮᱞᱟᱱ ᱰᱟᱹᱦᱤ ᱨᱮ ᱛᱟᱥᱮ ᱮᱠᱮᱱ ᱚᱱᱛᱚᱨ ᱨᱮᱭᱟᱜ ᱩᱢᱩᱞ᱾ ᱟᱨᱥᱤ ᱨᱮ ᱡᱷᱟᱞᱠᱟᱣ ᱨᱟᱠᱟᱵ ᱵᱟᱹᱞᱤ, ᱚᱱᱛᱚᱨ ᱛᱮ ᱧᱮᱞ ᱞᱮᱠᱷᱟᱱ ᱟᱸᱜᱚᱡᱚᱜ ᱯᱟᱹᱨᱥᱤ᱾ ᱛᱮᱥᱟᱨ ᱚᱱᱚᱬᱦᱮ, ᱦᱚᱰᱜᱚᱨ᱾ ᱡᱟᱦᱟᱸ ᱨᱮᱜᱮ ᱛᱟᱦᱮᱸ ᱦᱚᱪᱚᱣᱟᱱ, ᱮᱛᱟᱝ ᱦᱚᱭ ᱛᱮᱜᱮ ᱦᱮᱞᱠᱟᱣ ᱦᱤᱡᱩᱜᱼᱟ ᱚᱱᱟ ᱨᱮᱭᱟᱜ ᱜᱩᱱᱟᱹᱱ ᱢᱚᱦᱚᱠ ᱥᱚ᱾ ᱟᱨ ᱥᱚ ᱪᱷᱩᱲᱭᱟᱹᱣ ᱮᱥᱮᱫ ᱦᱚᱭ ᱨᱮ ᱛᱟᱨᱥᱮᱜᱼᱟ ᱨᱩᱯ ᱨᱮᱭᱟᱜ ᱪᱚᱨᱚᱠ᱾ ᱵᱷᱚᱨ ᱛᱤᱠᱤᱱ ᱢᱚᱱᱮ ᱯᱮᱨᱮᱡ ᱫᱟᱲᱮ, ᱪᱟᱹᱴᱟᱹᱱᱤ ᱫᱷᱤᱨᱤ ᱵᱩᱨᱩ ᱠᱮᱪᱟᱜ ᱯᱚᱥᱟᱜ ᱯᱟᱨᱚᱢ, ᱮᱱᱦᱚᱸ ᱵᱟᱹᱱᱩᱜ ᱟᱱᱟᱴ᱾ ᱚᱱᱛᱚᱨ ᱨᱮ ᱡᱟᱦᱟᱸ ᱪᱮᱛᱟᱱ ᱠᱩᱥᱤ ᱫᱩᱞᱟᱹᱲ ᱞᱟᱹᱠᱛᱤ, ᱵᱤᱱ ᱦᱤᱫᱤᱡ ᱵᱟᱹᱱᱤᱡ ᱟᱯᱱᱟᱨ ᱟᱠᱟᱣᱱᱟᱭ ᱚᱱᱟ᱾ ᱟᱹᱜᱩ ᱟᱹᱜᱩ ᱫᱚᱦᱚ ᱡᱟᱣᱨᱟ, ᱢᱚᱱ ᱥᱩᱵᱟᱹ ᱥᱟᱡᱟᱣ ᱯᱮᱨᱮᱡ ᱢᱚᱱᱮ ᱵᱟᱜᱽᱣᱟᱱ, ᱡᱮᱞᱮᱠᱟ ᱱᱟᱣᱟ ᱵᱟᱹᱦᱩ ᱦᱚᱲᱢᱚ ᱯᱮᱨᱮᱡ ᱦᱚᱨᱚᱜ ᱵᱟᱸᱫᱮ, ᱵᱟᱝᱠᱷᱟᱱ ᱢᱤᱫᱴᱮᱱ ᱪᱷᱤᱢ ᱪᱷᱟᱢ ᱡᱮᱣᱮᱫ ᱪᱤᱛᱟᱹᱨ᱾ ᱱᱤᱛ ᱫᱚ ᱚᱠᱛᱮ ᱩᱢᱮᱨ ᱫᱟᱲᱮ ᱦᱟᱹᱥᱩᱨ, ᱵᱟᱭ ᱫᱟᱲᱮᱭᱟᱜ ᱠᱟᱱ ᱟᱯᱱᱟᱨ ᱛᱮ ᱡᱚᱛᱚᱱ ᱡᱚᱜᱟᱣ, ᱫᱷᱩᱲᱤ ᱞᱚᱥᱚ ᱯᱚᱸᱰᱚ ᱵᱤᱸᱫᱤ ᱜᱟᱱᱟᱜ ᱯᱮᱨᱮᱡ, ᱜᱩᱰᱩ ᱪᱩᱴᱭᱟᱹ ᱥᱩᱥᱩᱨ ᱵᱟᱸᱠ ᱜᱤᱨᱟᱹᱵᱟᱥ, ᱵᱟᱝᱠᱷᱟᱱ ᱫᱟᱨᱮ ᱱᱟᱹᱲᱤ ᱞᱟᱴᱟ ᱜᱟᱡᱟᱲ ᱛᱮ ᱯᱮᱨᱮᱡ, ᱡᱮᱞᱮᱠᱟ ᱫᱤᱥᱟᱹ ᱟᱫ ᱦᱚᱲᱟᱜ ᱫᱷᱩᱨᱫᱩᱥᱩ ᱵᱚᱦᱚᱜ ᱩᱵ᱾ ᱠᱚᱭᱚᱜ ᱦᱮᱣᱟ ᱢᱮᱫ, ᱛᱟᱹᱯᱤᱧᱟᱭ ᱟᱹᱱᱟᱹᱲᱤ ᱡᱚᱦᱚᱲ, ᱢᱚᱱᱮ ᱛᱟᱨᱮᱱ ᱨᱮ ᱜᱚᱜ ᱫᱚᱦᱚ ᱜᱮ ᱟᱱᱟᱴ᱾ ᱮᱠᱮᱱ ᱟᱢᱮᱞᱟ ᱢᱚᱱᱮ ᱟᱹᱭᱠᱟᱹᱜᱼᱟ ᱪᱷᱟᱸᱫᱟ ᱪᱷᱟᱸᱫᱟ, ᱦᱚᱴᱚᱜ ᱨᱮ ᱟᱠᱟ ᱢᱮᱱᱟᱜ ᱞᱮᱠᱟ ᱦᱚᱰᱜᱚᱨ᱾ ᱯᱩᱱᱟᱜ ᱚᱱᱚᱬᱦᱮ, ᱢᱟᱸᱡᱟᱱ ᱵᱮᱲᱟ᱾ ᱢᱟᱸᱡᱟᱱ ᱵᱮᱲᱟ ᱞᱮᱵᱲᱮᱡ ᱦᱤᱡᱩᱜ ᱠᱟᱱᱟ ᱵᱮᱨᱟᱜ ᱥᱤᱛᱩᱝ ᱛᱟᱨᱟᱥ᱾ ᱛᱩᱲᱤ ᱵᱟᱦᱟ ᱥᱟᱹᱲᱤ ᱯᱟᱞᱟᱴ ᱟᱠᱟᱱ ᱛᱮ ᱥᱟᱡᱟᱣ ᱞᱤᱵᱩ ᱵᱟᱦᱟ ᱨᱩᱯ ᱪᱷᱩᱲᱭᱟᱹᱣ ᱮᱫᱟᱭ ᱜᱚᱴᱟ ᱫᱷᱟᱹᱨᱛᱤ ᱨᱮᱭᱟᱜ ᱫᱟᱨᱮ ᱱᱟᱹᱲᱤ ᱨᱮ᱾ ᱩᱥᱩᱞ ᱫᱟᱨᱮ ᱩᱢᱩᱞ ᱟᱴᱮᱫ ᱮᱫᱟᱭ ᱚᱛ ᱨᱮ ᱡᱮᱞᱮᱧ ᱡᱮᱞᱮᱧ᱾ ᱞᱚᱞᱚ ᱟᱛᱟ ᱫᱷᱤᱨᱤ ᱵᱟᱹᱞᱤ ᱚᱴᱟᱝ ᱫᱷᱩᱲᱤ ᱨᱮ ᱚᱠᱚᱭ ᱪᱚᱝ ᱯᱚᱛᱟᱣᱮᱫᱟᱭ ᱦᱮᱢᱟᱞ, ᱵᱟᱹᱭ ᱵᱟᱹᱭ ᱛᱮ ᱨᱮᱭᱟᱲ ᱤᱫᱤᱜ ᱠᱟᱱᱟ ᱜᱚᱴᱟ᱾ ᱢᱚᱱᱮ ᱦᱩᱭᱩᱜ ᱠᱟᱱᱟ ᱮᱛᱟᱝ ᱯᱷᱟᱹᱠᱲᱟᱹᱜ ᱟᱧᱪᱟᱨ ᱴᱩᱴᱩᱨᱤ ᱮᱥᱮᱫ ᱮᱫᱟᱭ ᱫᱷᱟᱹᱨᱛᱤ ᱜᱮ᱾ ᱜᱷᱟᱥ ᱰᱚᱜᱽ ᱨᱮ ᱟᱹᱭᱠᱟᱹᱜ ᱠᱟᱱᱟ ᱥᱤᱥᱤᱨᱟᱜ ᱯᱟᱸᱡᱟ᱾ ᱮᱠᱮᱱ ᱜᱷᱟᱥ ᱨᱮᱫᱚ ᱵᱟᱝ, ᱚᱱᱛᱚᱨ ᱨᱮᱦᱚᱸ ᱥᱤᱥᱤᱨ ᱦᱮᱢᱟᱞ᱾ ᱚᱱᱟᱛᱮ ᱡᱟᱹᱱᱤᱡ ᱚᱱᱠᱟ ᱞᱮᱠᱟ ᱥᱟᱹᱢᱩᱫ ᱚᱱᱛᱚᱨ ᱨᱮ ᱵᱟᱹᱱᱩᱜᱼᱟ ᱩᱢᱡᱷᱟᱹᱣ ᱪᱷᱤᱞᱠᱟᱹᱣ, ᱵᱟᱹᱱᱩᱜᱼᱟ ᱢᱟᱰᱨᱟᱣ ᱵᱟᱲᱟᱭ ᱪᱷᱟᱹᱴᱯᱟᱹᱴᱭᱟᱹ ᱦᱚᱭ ᱦᱤᱸᱥᱤᱫ᱾ ᱪᱟᱠᱟᱱᱰᱟ ᱥᱤᱨᱤᱥ ᱥᱤᱧ ᱟᱲᱟᱜ ᱟᱜ ᱯᱟᱥᱱᱟᱣ ᱯᱷᱟᱹᱠᱲᱟᱹᱜ ᱛᱮᱦᱮᱧ ᱞᱮᱠᱟ ᱫᱚᱠᱚ ᱵᱟᱭ ᱮᱫᱟ ᱞᱟᱹᱴᱩᱢ ᱠᱟᱛᱮ᱾ ᱠᱟᱹᱦᱩ ᱠᱤᱥᱱᱤ ᱠᱩᱲᱤᱫ ᱟᱜ ᱢᱚᱱᱮ ᱨᱮ ᱞᱟᱸᱜᱟ ᱟᱹᱭᱠᱟᱹᱜ ᱠᱟᱱᱟ ᱩᱰᱟᱹᱣ ᱥᱮᱱᱚᱜ ᱦᱮᱞᱠᱟᱣ ᱦᱚᱭ ᱨᱮ᱾ ᱥᱟᱫᱚᱢ ᱠᱟᱢᱥᱟᱣ ᱵᱟᱝᱠᱷᱟᱱ ᱪᱩᱜᱩᱲ ᱛᱟᱲᱟᱢ ᱡᱟᱸᱜᱟ ᱦᱚᱸ ᱞᱟᱦᱟᱜ ᱠᱟᱱᱟ ᱛᱩᱱᱩᱢ ᱡᱚᱠᱷᱟ ᱵᱩᱡᱽ ᱵᱩᱡᱽ ᱛᱮ᱾ ᱚᱱᱛᱚᱨ ᱟᱨᱥᱤ ᱡᱷᱟᱞᱠᱟᱣ ᱟᱹᱪᱩᱨ ᱞᱮᱠᱷᱟᱱ ᱮᱠᱮᱱ ᱛᱟᱨᱥᱮ ᱵᱟᱲᱟᱭ ᱠᱟᱱᱟ ᱵᱮᱲᱦᱟᱭ ᱛᱮ ᱢᱟᱹᱦᱤᱨ ᱛᱷᱤᱨᱞᱟᱹ ᱵᱩᱡᱷᱟᱹᱣ ᱵᱩᱡᱽ ᱨᱮᱭᱟᱜ ᱜᱟᱵᱮ᱾ ᱢᱚᱬᱮᱭᱟᱜ ᱚᱱᱚᱬᱦᱮ, ᱥᱮᱸᱜᱮᱞ ᱪᱮᱛᱟᱱ ᱨᱤᱧ ᱜᱤᱛᱤᱡ ᱟᱠᱟᱱ᱾ ᱢᱤᱢᱤᱫᱴᱮᱱ ᱧᱤᱫᱟᱹ ᱟᱸᱜᱟᱜ ᱨᱮ ᱟᱹᱭᱠᱟᱹᱜ ᱠᱟᱱᱟ ᱢᱤᱢᱤᱫᱴᱮᱱ ᱯᱤᱲᱦᱤ ᱯᱟᱨᱚᱢ ᱪᱟᱞᱟᱜ ᱠᱟᱱ ᱞᱮᱠᱟ᱾ ᱦᱮᱞᱠᱟᱣ ᱵᱟᱲᱟᱭ ᱠᱟᱱ ᱦᱚᱛᱚᱫ ᱵᱟᱦᱟ ᱥᱟᱹᱲᱤ ᱞᱮᱠᱟ ᱠᱷᱟᱹᱫ ᱫᱟᱸᱫᱮᱨ ᱠᱷᱚᱱ ᱜᱩᱨᱞᱟᱹᱣ ᱨᱟᱠᱟᱵ ᱠᱟᱱᱟ ᱚᱛ ᱞᱟᱛᱟᱨ ᱨᱮ ᱡᱚᱞᱚᱜ ᱠᱟᱱ ᱥᱮᱸᱜᱮᱞ ᱫᱩᱦᱟᱹ᱾ ᱚᱭᱚᱝ ᱮᱫᱟᱭ ᱜᱷᱟᱱᱮ ᱜᱮ ᱢᱟᱨᱥᱟᱞ ᱟᱦᱞᱟ ᱮᱞᱟᱝ᱾ ᱛᱟᱠᱮᱨᱚᱜ ᱠᱟᱱᱟ ᱮᱠᱮᱱ ᱚᱱᱛᱚᱨ ᱠᱷᱟᱸᱫᱽᱨᱤ ᱠᱟᱪᱷᱟᱨᱮ᱾ ᱠᱟᱹᱴᱷᱱᱟᱹᱣ ᱢᱟᱭᱟᱝ ᱦᱚᱸ ᱚᱱᱟᱛᱮ ᱫᱩᱦᱟᱹ ᱞᱮᱠᱟ ᱚᱴᱟᱝᱚᱜ ᱠᱟᱱᱟ᱾ ᱚᱴᱟᱝᱚᱜ ᱠᱟᱱᱟ ᱢᱚᱱᱮ ᱵᱟᱲᱜᱮ ᱨᱮ ᱟᱨᱡᱟᱣ ᱫᱟᱲᱮ, ᱥᱟᱦᱟᱥ, ᱦᱟᱢᱟᱞ᱾ ᱛᱟᱲᱟᱢ ᱯᱟᱨᱚᱢ ᱟᱠᱟᱫ ᱡᱤᱭᱚᱱ ᱦᱚᱨᱟ ᱟᱨᱦᱚᱸ ᱞᱮᱵᱮᱫ ᱨᱩᱣᱟᱹᱲ ᱜᱮ ᱞᱟᱜᱟᱜ ᱠᱟᱱᱟ᱾ ᱢᱩᱡ ᱞᱮᱠᱟ ᱛᱟᱲᱟᱣ ᱚᱰᱚᱠ ᱚᱰᱚᱠ ᱦᱮᱸᱫᱮ ᱥᱚᱱᱟ, ᱚᱸᱰᱮ ᱜᱮ ᱠᱩᱠᱢᱩ ᱨᱮᱭᱟᱜ ᱥᱩᱞᱩᱠ ᱫᱟᱨᱦᱟᱨᱤᱧ ᱟᱸᱜᱮᱱ ᱞᱮᱱ, ᱵᱟᱝᱠᱷᱟᱱ ᱤᱧ ᱫᱩᱧ ᱛᱟᱦᱮᱸ ᱞᱮᱱ ᱢᱚᱴᱷᱮ ᱜᱮ ᱚᱱᱠᱚ ᱥᱩᱞᱩᱠ ᱫᱟᱨᱦᱟ ᱞᱚᱦᱚᱫ ᱦᱚᱭ ᱦᱮᱢᱟᱞ ᱟᱥᱛᱮ᱾ ᱢᱮᱱᱠᱷᱟᱱ ᱤᱧᱟᱹᱜ ᱡᱟᱸᱜᱟ ᱞᱟᱛᱟᱨ ᱚᱛ, ᱤᱧ ᱪᱟᱦᱮ ᱦᱚᱲ᱾ ᱟᱯᱲᱮ ᱤᱱᱵᱚᱨᱚ ᱠᱷᱚᱞᱟᱣ ᱚᱰᱚᱠ ᱞᱮᱠᱟ ᱠᱚ ᱠᱷᱚᱞᱟᱣ ᱟᱠᱟᱫ ᱨᱮᱦᱚᱸ, ᱱᱤᱥᱩᱱ ᱦᱚᱨᱟᱜ ᱟᱲᱟᱝ ᱞᱮᱠᱟ ᱱᱤᱨᱡᱟᱞᱟᱧ ᱛᱷᱤᱨ ᱟᱠᱟᱱ᱾ ᱠᱟᱹᱢᱤ ᱨᱮᱭᱟᱜ ᱠᱩᱲᱟᱹᱭ ᱞᱮᱠᱟᱛᱮ ᱱᱤᱛ ᱫᱚ ᱤᱧ ᱥᱮᱸᱜᱮᱞ ᱪᱮᱛᱟᱱ ᱨᱤᱧ ᱜᱤᱛᱤᱡ ᱟᱠᱟᱱ᱾ ᱛᱩᱨᱩᱭᱟᱜ ᱚᱱᱚᱬᱦᱮ᱾ ᱟᱢ ᱫᱚ ᱚᱠᱚᱭ? ᱥᱟᱥᱟᱝ ᱠᱷᱟᱢ ᱨᱮ ᱰᱚᱜᱚᱨ ᱚᱴᱟᱝ ᱦᱤᱡᱩᱜ᱾ ᱚᱠᱚᱭ ᱟᱢ ᱫᱚ? ᱜᱷᱟᱱᱮ ᱜᱷᱟᱱᱮᱢ ᱵᱷᱮᱡᱟᱭ, ᱜᱷᱟᱱᱮᱢ ᱦᱚᱦᱚᱭ᱾ ᱟᱹᱭᱠᱟᱹᱣᱟᱹᱧ ᱞᱟᱹᱴᱩᱢ ᱞᱩᱴᱤ ᱜᱟᱰᱟ ᱜᱟᱰᱟ ᱛᱮ ᱪᱚᱜ ᱞᱮᱠᱟ ᱜᱟᱭᱜᱚᱢ᱾ ᱡᱟᱹᱯᱤᱫ ᱢᱚᱱᱮ ᱥᱤᱞᱯᱤᱧ ᱦᱚᱭ ᱰᱷᱟᱠᱟ ᱡᱷᱤᱡ᱾ ᱟᱢᱟᱜ ᱨᱮᱜᱮᱥ ᱫᱷᱤᱨᱤ ᱚᱛᱟ ᱠᱟᱹᱠᱤ ᱮᱸᱜᱟᱛ ᱫᱩᱞᱟᱹᱲ, ᱢᱚᱱᱮ ᱟᱸᱛ ᱨᱮᱦᱚᱸ ᱚᱱᱟᱛᱮᱭ ᱮᱛᱚᱢ ᱜᱮᱭᱟ᱾ ᱮᱱᱦᱚᱸ ᱛᱮᱦᱮᱧ ᱫᱚ ᱧᱮᱞᱟᱹᱧ ᱦᱚᱨᱚᱫᱮᱭᱟ ᱰᱩᱝᱨᱤ ᱛᱟᱯᱚᱞ ᱨᱮ ᱢᱩᱨᱩᱫ ᱮᱫᱮᱞ ᱩᱞ ᱥᱟᱨᱡᱚᱢ ᱥᱤᱨᱤᱥ, ᱡᱟᱹᱞᱤ ᱡᱟᱹᱞᱤ ᱥᱟᱜᱮᱱ ᱥᱟᱠᱟᱢ, ᱛᱷᱚᱯᱮ ᱛᱷᱚᱯᱮ ᱥᱟᱲ ᱵᱟᱦᱟ, ᱡᱮᱞᱮᱠᱟ ᱥᱟᱥᱟᱝ ᱥᱟᱹᱲᱤ ᱵᱟᱸᱫᱮ, ᱵᱚᱦᱚᱜ ᱯᱮᱨᱮᱡ ᱩᱵ ᱟᱛᱮᱫ ᱱᱟᱣᱟ ᱵᱟᱹᱦᱩ᱾ ᱞᱟᱯᱷᱟᱝ ᱫᱟᱱᱟᱝ ᱵᱟᱦᱟ ᱦᱚᱸ ᱛᱮᱦᱮᱧ ᱫᱚ ᱥᱳᱨ ᱛᱮ ᱦᱤᱡᱩᱜ᱾ ᱥᱚᱸᱫᱷᱟᱲ ᱥᱚ ᱜᱟᱵᱟᱣ ᱦᱟᱢᱟᱞ ᱦᱚᱭ ᱨᱮ ᱟᱸᱡᱚᱢᱚᱜ ᱠᱮᱬᱮᱡ ᱫᱚᱬᱮᱡ ᱨᱟᱦᱟ᱾ ᱚᱱᱟ ᱦᱚᱸ ᱠᱩᱭᱞᱤᱭᱟᱜ ᱥᱮᱵᱮᱞ ᱠᱩᱦᱩ ᱟᱲᱟᱝ ᱛᱮ ᱜᱷᱟᱱᱮ ᱜᱮᱭ ᱞᱚᱴᱚᱢ᱾ ᱮᱠᱮᱱ ᱵᱟᱦᱟ ᱨᱟᱥᱟ ᱥᱚ ᱨᱟᱦᱟ ᱥᱩᱢᱩᱝ ᱫᱚ ᱵᱟᱝ, ᱵᱟᱦᱟ ᱞᱮᱠᱟ ᱨᱤᱞᱟᱹᱢᱟᱞᱟ ᱚᱱᱛᱚᱨ ᱨᱮ ᱥᱟᱜᱮᱱ ᱡᱟᱹᱞᱤ ᱥᱟᱠᱟᱢ ᱥᱤᱡ ᱞᱟᱹᱵᱤᱫ ᱫᱩᱞᱟᱹᱲ ᱟᱸᱡᱽᱞᱮ ᱦᱚᱵᱚᱨ ᱛᱤᱱᱟᱹᱜ ᱜᱟᱹᱦᱤᱨ᱾ ᱛᱮᱦᱮᱧ ᱫᱚ ᱛᱤᱱᱟᱹᱜ ᱢᱚᱡᱽ ᱠᱩᱠᱢᱩ ᱨᱮᱭᱟᱜ ᱥᱚᱨᱚᱜᱽ ᱯᱩᱨᱤ, ᱛᱤ ᱨᱮᱭᱟᱜ ᱛᱤᱱᱟᱹᱜ, ᱛᱤᱱᱟᱹᱜ ᱥᱩᱨ ᱨᱮ᱾ ᱟᱢᱟᱜ ᱟᱪᱟᱨ ᱵᱮᱣᱦᱟᱨ ᱨᱮ, ᱚᱠᱛᱮ ᱨᱮᱭᱟᱜ ᱪᱤᱛᱟᱹᱨ ᱢᱩᱴᱷᱟᱹᱱ ᱨᱮ ᱵᱩᱡᱽ ᱫᱟᱲᱮᱭᱟᱜ ᱠᱟᱹᱱᱟᱹᱧ ᱜᱷᱟᱱᱮ ᱜᱷᱟᱱᱮᱢ ᱦᱚᱦᱚᱭ, ᱢᱮᱱᱠᱷᱟᱱ ᱟᱢ ᱫᱚ ᱚᱠᱚᱭ? ᱥᱟᱶᱦᱮᱫ ᱟᱠᱷᱲᱟ ᱠᱤᱸᱫᱽᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱥᱩᱱᱤᱞ ᱵᱚᱨᱚᱱ ᱢᱩᱨᱢᱩ᱾ ᱢᱤᱫᱴᱟᱝ ᱩᱪᱷᱟᱹᱱ᱾ ᱵᱟᱰᱟᱭ ᱟᱠᱟᱫ ᱜᱮᱭᱟ ᱯᱮ, ᱡᱷᱚᱛᱚᱢ ᱧᱩᱦᱩᱢ ᱢᱟᱦᱟ ᱩᱪᱷᱟᱹᱱ ᱤᱫᱤᱜ ᱠᱟᱱᱟ ᱞᱟᱭᱤᱵᱷ ᱯᱷᱳᱱ ᱤᱱ ᱯᱨᱳᱜᱨᱟᱢ, ᱢᱮᱱᱫᱚ ᱥᱚᱨᱟᱥᱚᱨᱤ ᱯᱷᱳᱱ ᱛᱮ ᱨᱚᱯᱚᱲ ᱟᱠᱷᱲᱟ᱾ ᱱᱤᱭᱟᱹ ᱨᱮᱠᱚ ᱥᱮᱴᱮᱨᱚᱜ ᱠᱟᱱ ᱮᱠᱥᱯᱟᱨᱴ ᱠᱚ ᱴᱷᱮᱱ ᱠᱷᱚᱱ ᱯᱷᱳᱱ ᱠᱟᱛᱮ ᱟᱯᱮ ᱦᱚᱸ ᱠᱩᱠᱞᱤ ᱠᱚᱯᱮ ᱫᱚᱦᱚ ᱫᱟᱲᱮᱭᱟᱜ ᱠᱟᱱᱟ ᱟᱨ ᱯᱮ ᱵᱟᱰᱟᱭ ᱡᱚᱝ ᱫᱟᱲᱮᱭᱟᱜ ᱠᱟᱱᱟ᱾ ᱛᱚᱵᱮ ᱫᱤᱥᱟᱹ ᱫᱚᱦᱚᱭ ᱢᱟ, ᱱᱤᱭᱟᱹ ᱦᱟᱯᱛᱟ ᱧᱩᱦᱩᱢ ᱢᱟᱦᱟ ᱠᱷᱚᱱ ᱤᱱᱟᱹᱜ ᱟᱠᱷᱲᱟ ᱩᱪᱷᱟᱹᱱ ᱚᱠᱛᱚ ᱫᱚ ᱵᱚᱫᱚᱞᱚᱜ ᱠᱟᱱᱟ᱾ ᱱᱤᱭᱟᱹ ᱧᱩᱦᱩᱢ ᱢᱟᱦᱟ ᱠᱷᱚᱱ ᱱᱤᱭᱟᱹ ᱯᱨᱳᱜᱨᱟᱢ ᱫᱚ ᱩᱪᱷᱟᱹᱱᱚᱜᱼᱟ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ᱾ ᱫᱤᱥᱟᱹ ᱫᱚᱦᱚᱭ ᱢᱟ, ᱱᱤᱭᱟᱹ ᱦᱟᱯᱛᱟ ᱠᱷᱚᱱ ᱞᱟᱭᱤᱵᱷ ᱯᱷᱳᱱ ᱤᱱ ᱟᱠᱷᱲᱟ ᱫᱚ ᱩᱪᱷᱟᱹᱱᱚᱜᱼᱟ ᱧᱩᱦᱩᱢ ᱢᱟᱦᱟ 2:30 ᱵᱟᱡᱟᱜ ᱠᱷᱚᱱ 3 ᱵᱟᱡᱟᱜ ᱦᱟᱹᱵᱤᱡ᱾ ᱩᱪᱷᱟᱹᱱ ᱢᱩᱪᱟᱹᱫ ᱮᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱩᱞᱵᱩᱞᱤ ᱦᱟᱸᱥᱫᱟ᱾ ᱟᱢ ᱢᱟ ᱪᱮᱛᱟᱱ ᱴᱚᱞᱟ ᱜᱟᱛᱮ, ᱤᱧ ᱢᱟ ᱞᱟᱛᱟᱨ ᱴᱚᱞᱟ, ᱡᱷᱚᱨ ᱡᱷᱩᱨᱤ ᱵᱟᱦᱟ ᱱᱟᱹᱲᱤ ᱨᱮ᱾ ᱢᱚᱱ ᱡᱤᱵᱚᱱ ᱜᱟᱵᱟᱱ ᱟᱠᱟᱱᱟ, ᱪᱤᱠᱟᱹᱛᱮ ᱫᱚᱧ ᱨᱟᱪᱟ ᱛᱚᱯᱟᱜᱟ? ᱡᱷᱚᱨ ᱡᱷᱩᱨᱤ ᱵᱟᱦᱟ ᱱᱟᱹᱲᱤ ᱨᱮ᱾ ᱢᱚᱱ ᱡᱤᱵᱚᱱ ᱜᱟᱵᱟᱱ ᱟᱠᱟᱱᱟ, ᱪᱤᱠᱟᱹᱛᱮ ᱫᱚᱧ ᱨᱟᱪᱟ ᱛᱚᱯᱟᱜᱟ? ᱟᱢ ᱢᱟ ᱪᱮᱛᱟᱱ ᱴᱚᱞᱟ ᱜᱟᱛᱮ, ᱤᱧ ᱢᱟ ᱞᱟᱛᱟᱨ ᱴᱚᱞᱟ, ᱡᱷᱚᱨ ᱡᱷᱩᱨᱤ ᱵᱟᱦᱟ ᱱᱟᱹᱲᱤ ᱨᱮ᱾ ᱢᱚᱱ ᱡᱤᱵᱚᱱ ᱜᱟᱵᱟᱱ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱩᱞᱵᱩᱞᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾